ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱲᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱥᱤᱨᱡᱚᱱ ᱵᱟᱵᱟᱣᱟᱜ ᱫᱟᱭᱟ ᱫᱩᱞᱟᱹᱲ ᱛᱮ ᱢᱚᱡᱽ ᱟᱨ ᱱᱟᱯᱟᱭ ᱜᱮ ᱢᱮᱱᱟᱜ ᱯᱮᱭᱟ ᱯᱟᱥᱮᱱ᱾ ᱟᱨ ᱤᱧ ᱦᱚᱸ ᱟᱯᱮ ᱠᱚᱣᱟᱜ ᱫᱟᱭᱟ ᱫᱩᱞᱟᱹᱲ ᱛᱮ, ᱪᱚᱴ ᱪᱟᱸᱫᱳ ᱟᱥᱤᱨᱵᱟᱫᱽ ᱛᱮ ᱢᱚᱡᱽ ᱟᱨ ᱱᱟᱯᱟᱭ ᱜᱮ ᱢᱮᱱᱟᱹᱧ ᱛᱟᱵᱚᱱᱟ᱾ ᱟᱫᱚ ᱫᱮᱞᱟ ᱵᱚᱱ, ᱛᱮᱦᱮᱧ ᱢᱤᱫᱴᱮᱱ ᱱᱟᱭᱟ ᱴᱚᱯᱤᱠ ᱞᱟᱹᱭ ᱠᱟᱛᱮᱧ ᱦᱮᱡ ᱟᱠᱟᱱ ᱛᱟᱵᱚᱱᱟ᱾ ᱟᱨ ᱱᱚᱣᱟ ᱴᱚᱯᱤᱠ ᱫᱚᱧ ᱨᱟᱠᱟᱵ ᱟᱠᱟᱫ ᱛᱟᱵᱚᱱᱟ ᱠᱚᱢᱮᱱᱴ ᱠᱷᱚᱱ ᱜᱮ᱾ ᱟᱫᱚ ᱢᱤᱫᱴᱮᱱ ᱵᱚᱭᱦᱟᱭ ᱠᱚᱢᱮᱱᱴ ᱟᱠᱟᱫ ᱛᱟᱵᱚᱱᱟ ᱡᱮ ᱢᱮᱱᱛᱮ, ᱤᱥᱟᱹᱭ ᱦᱚᱲ ᱫᱚ ᱥᱩᱠᱨᱤ ᱡᱤᱞ ᱪᱮᱫᱟᱜ ᱵᱟᱠᱚ ᱡᱚᱢᱟ? ᱛᱚ ᱱᱚᱣᱟ ᱴᱚᱯᱤᱠᱥ ᱨᱮ ᱛᱮᱦᱮᱧ ᱵᱚᱱ ᱜᱟᱞᱢᱟᱨᱟᱜᱼᱟ᱾ ᱥᱟᱹᱨᱤᱜᱮ ᱥᱩᱠᱨᱤ ᱡᱤᱞ ᱵᱟᱠᱚ ᱡᱚᱢᱟ ᱥᱮ ᱠᱚ ᱡᱚᱢ ᱜᱮᱭᱟ? ᱟᱫᱚ ᱚᱱᱟ ᱠᱚ ᱵᱤᱥᱚᱭ ᱛᱮᱜᱮ ᱟᱵᱚ ᱛᱮᱦᱮᱧ ᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱛᱮᱦᱮᱧ ᱟᱵᱚ ᱵᱤᱥᱛᱟᱨ ᱨᱩᱯ ᱛᱮ ᱥᱩᱠᱨᱤ ᱡᱤᱞ ᱵᱟᱠᱷᱨᱟ ᱛᱮᱵᱚᱱ ᱜᱟᱞᱢᱟᱨᱟᱜᱼᱟ᱾ ᱪᱟᱞᱟᱣᱮᱱ ᱫᱤᱱ ᱥᱮ ᱪᱟᱞᱟᱣᱮᱱ ᱵᱷᱤᱰᱤᱭᱳ ᱠᱚᱨᱮ ᱟᱵᱚ ᱰᱟᱝᱨᱟ ᱡᱤᱞ ᱵᱟᱠᱷᱨᱟ ᱵᱚᱱ ᱜᱟᱞᱢᱟᱨᱟᱣ ᱮᱱᱟ᱾ ᱟᱫᱚ ᱛᱮᱦᱮᱧ ᱫᱚ ᱥᱩᱠᱨᱤ ᱡᱤᱞ ᱵᱟᱠᱷᱨᱟ ᱦᱚᱸᱵᱚᱱ ᱜᱟᱞᱢᱟᱨᱟᱣ ᱞᱮᱱ ᱜᱮ᱾ ᱟᱨ ᱱᱚᱣᱟ ᱵᱤᱥᱚᱭ ᱛᱮ ᱡᱟᱦᱟᱸᱭ ᱠᱚ ᱤᱥᱟᱹᱭ ᱵᱚᱭᱦᱟ ᱠᱚᱦᱚᱸ ᱡᱩᱫᱤ ᱯᱮ ᱵᱟᱲᱟᱭ ᱛᱟᱵᱚᱱ ᱠᱷᱟᱱ, ᱥᱟᱹᱨᱤᱜᱮ ᱥᱩᱠᱨᱤ ᱡᱤᱞ ᱵᱟᱠᱚ ᱡᱚᱢᱟ ᱥᱮ ᱵᱟᱝ ᱜᱟᱱᱚᱜᱼᱟ, ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱟᱨ ᱛᱤᱱᱟᱹᱜ ᱛᱮᱦᱮᱧ ᱤᱧ ᱥᱮᱱ ᱠᱷᱚᱱ ᱦᱩᱭ ᱫᱟᱲᱮᱭᱟᱜᱼᱟ, ᱚᱱᱟᱧ ᱞᱟᱹᱭ ᱛᱟᱵᱚᱱ ᱜᱮ᱾ ᱛᱤᱱᱟᱹᱜ ᱵᱮᱥ ᱤᱧ ᱞᱟᱹᱭ ᱫᱟᱲᱮᱭᱟᱜᱼᱟ ᱥᱮ ᱛᱤᱱᱟᱹᱜ ᱵᱟᱹᱲᱤᱡ ᱤᱧ ᱞᱟᱹᱭ ᱫᱟᱲᱮᱭᱟᱜᱼᱟ, ᱚᱱᱟ ᱥᱟᱱᱟᱢ ᱟᱯᱮ ᱠᱚᱢᱮᱱᱴ ᱵᱚᱠᱥ ᱨᱮᱯᱮ ᱞᱟᱹᱭ ᱫᱟᱲᱮᱭᱟ ᱛᱟᱵᱚᱱᱟ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱱᱚᱣᱟᱴᱟᱜ ᱵᱷᱤᱰᱤᱭᱳ ᱱᱟᱦᱟᱜ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱥᱟᱹᱨᱤᱜᱮ ᱞᱟᱹᱭᱟᱠᱚ ᱡᱮ ᱢᱮᱱᱛᱮ ᱤᱥᱟᱹᱭ ᱦᱚᱲ ᱫᱚ ᱥᱩᱠᱨᱤ ᱡᱤᱞ ᱫᱚ ᱵᱟᱝ ᱠᱚ ᱡᱚᱢᱟ, ᱟᱫᱚ ᱥᱮ ᱵᱟᱝ ᱜᱟᱱᱚᱜ ᱛᱟᱠᱚᱣᱟ ᱡᱚᱢ, ᱥᱮ ᱵᱟᱝ ᱪᱟᱞᱟᱜ ᱛᱟᱠᱚᱣᱟ ᱡᱚᱢ᱾ ᱢᱮᱱᱠᱷᱟᱱ ᱪᱮᱫᱟᱜ ᱵᱟᱝ ᱪᱟᱞᱟᱜ ᱛᱟᱠᱚᱣᱟ ᱟᱨ ᱛᱤᱱᱟᱹᱜ ᱥᱟᱹᱨᱤᱭᱟ ᱥᱮ ᱛᱤᱱᱟᱹᱜ ᱠᱷᱟᱹᱞᱤᱭᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱚᱞᱯᱷᱚᱭᱟ ᱥᱮ ᱵᱚᱱ ᱜᱟᱯᱟᱞ ᱢᱟᱨᱟᱜᱼᱟ ᱡᱮ ᱥᱟᱹᱨᱤ ᱜᱮᱭᱟ ᱥᱮ ᱮᱲᱮ ᱜᱮᱭᱟ ᱥᱮ ᱠᱷᱟᱹᱞᱤ ᱜᱮᱭᱟ᱾ ᱛᱚᱵᱮ ᱜᱟᱛᱮ ᱠᱚ, ᱡᱚᱠᱷᱚᱱ ᱡᱤᱥᱩ ᱢᱟᱹᱥᱤ ᱱᱚᱣᱟ ᱫᱷᱟᱹᱨᱛᱤ ᱯᱩᱨᱤ ᱛᱮ ᱵᱟᱭ ᱦᱮᱡ ᱠᱟᱱ ᱛᱟᱦᱮᱱᱟ ᱥᱮ ᱵᱟᱭ ᱡᱟᱱᱟᱢ ᱟᱠᱟᱱ ᱛᱟᱦᱮᱱᱟ, ᱚᱱᱟ ᱞᱟᱦᱟᱨᱮ ᱟᱹᱰᱤᱜᱟᱱ ᱱᱤᱭᱚᱢ ᱟᱭᱤᱱ ᱠᱚ ᱛᱟᱦᱮᱸ ᱞᱮᱱᱟ ᱤᱥᱟᱹᱭ ᱦᱚᱲᱟᱜ ᱦᱚᱸ᱾ ᱟᱨ ᱯᱩᱨᱟᱱᱟ ᱱᱤᱭᱚᱢ ᱨᱮᱫᱚ ᱟᱭᱢᱟ ᱞᱮᱠᱟᱱᱟᱜ ᱢᱟᱱᱟ ᱵᱟᱨᱚᱱ ᱡᱚᱢ ᱠᱟᱠᱷᱟᱱ ᱛᱮᱦᱚᱸ ᱛᱟᱦᱮᱸ ᱠᱟᱱᱟ᱾ ᱡᱮᱭᱥᱮ ᱥᱩᱠᱨᱤ ᱡᱤᱞ ᱥᱮ ᱩᱸᱴ ᱡᱤᱞ, ᱰᱟᱝᱨᱟ ᱡᱤᱞ᱾ ᱛᱚ ᱵᱟᱭᱵᱮᱞ ᱨᱮᱦᱚᱸ ᱚᱞ ᱢᱮᱱᱟᱜᱼᱟ ᱢᱟᱨᱮ ᱱᱤᱭᱚᱢ ᱨᱮᱫᱚ ᱡᱮ ᱡᱟᱦᱟᱸᱭ ᱠᱷᱩᱨᱟᱹ ᱠᱚ ᱪᱤᱠᱟ ᱜᱮᱛᱟ ᱠᱚ, ᱚᱲᱮᱡ ᱜᱮᱛᱟ ᱠᱚ, ᱥᱮ ᱠᱷᱩᱨᱟᱹ ᱢᱮᱱᱟᱜ ᱛᱟᱠᱚ ᱟᱨ ᱵᱟᱠᱚ ᱯᱟᱹᱜᱩᱨ, ᱚᱱᱠᱟᱱ ᱠᱚ ᱡᱟᱱᱣᱟᱨᱟᱜ ᱡᱤᱞ ᱡᱚᱢ ᱫᱚ ᱵᱟᱝ ᱜᱟᱱᱚᱜᱼᱟ ᱢᱮᱱᱛᱮ᱾ ᱟᱫᱚ ᱥᱩᱠᱨᱤ ᱦᱚᱸ ᱥᱮᱢ ᱚᱱᱠᱟ ᱜᱮᱭᱟ ᱠᱚ᱾ ᱥᱩᱠᱨᱤ ᱫᱚᱵᱚᱱ ᱵᱟᱲᱟᱭ ᱜᱮᱭᱟ, ᱡᱟᱦᱟᱱᱟᱜ ᱜᱮᱠᱚ ᱡᱚᱢᱟ, ᱵᱟᱠᱚ ᱯᱟᱹᱜᱩᱨ ᱵᱟᱲᱟᱭᱟ, ᱪᱟᱠᱟᱵ ᱪᱟᱠᱟᱵ ᱠᱚ ᱛᱚᱜᱚᱡ ᱠᱮᱫ ᱜᱮ ᱟᱨ ᱥᱤᱫᱷᱟᱹ ᱠᱚ ᱩᱫ ᱠᱮᱫ ᱜᱮ, ᱥᱮ ᱫᱚᱵᱟᱨᱟ ᱫᱚ ᱩᱱᱠᱩ ᱫᱚ ᱢᱮᱨᱚᱢ ᱥᱮ ᱰᱟᱝᱨᱟ ᱜᱟᱹᱭ ᱞᱮᱠᱟ ᱫᱚ ᱵᱟᱠᱚ ᱯᱟᱹᱜᱩᱨᱟ᱾ ᱟᱫᱚ ᱚᱱᱟ ᱠᱷᱟᱹᱛᱤᱨ ᱛᱮ ᱢᱟᱨᱮ ᱱᱤᱭᱚᱢ ᱫᱷᱟᱨᱟ ᱨᱮᱫᱚ ᱥᱩᱠᱨᱤ ᱡᱤᱞ ᱫᱚ ᱵᱟᱠᱚ ᱡᱚᱢᱟ ᱥᱮ ᱵᱟᱝ ᱪᱟᱞᱟᱜᱼᱟ ᱤᱥᱟᱹᱭ ᱦᱚᱲᱟᱜ ᱫᱚ᱾ ᱱᱚᱝᱠᱟ ᱢᱟᱨᱮ ᱱᱤᱭᱚᱢ ᱨᱮ ᱚᱞ ᱢᱮᱱᱟᱜᱼᱟ᱾ ᱢᱮᱱᱠᱷᱟᱱ ᱩᱱ ᱥᱚᱢᱚᱭ ᱫᱚ ᱯᱩᱨᱟᱱᱟ ᱡᱟᱢᱟᱱᱟ ᱥᱮ ᱢᱟᱨᱮ ᱱᱤᱭᱚᱢ ᱚᱱᱩᱥᱟᱨ ᱚᱠᱛᱮ ᱨᱮᱫᱚ, ᱩᱱ ᱥᱚᱢᱚᱭ ᱫᱚ ᱫᱟᱲᱮ ᱥᱟᱢᱟᱝ ᱥᱮ ᱯᱩᱡᱟᱹ ᱯᱟᱴ ᱦᱚᱸ ᱦᱩᱭᱩᱜ ᱠᱟᱱ ᱛᱟᱦᱮᱱᱟ᱾ ᱢᱮᱨᱚᱢ ᱵᱷᱤᱰᱤ ᱠᱚ ᱪᱤᱠᱟᱹᱭᱮᱫ ᱠᱚ ᱛᱟᱦᱮᱱᱟᱠᱚ, ᱵᱚᱸᱜᱟᱭᱮᱫ ᱠᱚ ᱛᱟᱦᱮᱱᱟᱠᱚ᱾ ᱤᱥᱥᱚᱨ ᱵᱟᱵᱟ ᱠᱩᱥᱤ ᱦᱚᱪᱚᱭᱮ ᱞᱟᱹᱜᱤᱫ ᱛᱮ ᱥᱤᱢ ᱥᱩᱠᱨᱤ, ᱥᱩᱠᱨᱤ ᱫᱚ ᱵᱟᱝᱟ, ᱢᱮᱨᱚᱢ ᱵᱷᱤᱰᱤ ᱠᱚ ᱵᱚᱸᱜᱟᱭᱮᱫ ᱠᱚ ᱛᱟᱦᱮᱱᱟ᱾ ᱟᱫᱚ ᱩᱱ ᱚᱠᱛᱮ ᱨᱮᱜᱮ ᱛᱟᱦᱮᱸ ᱞᱮᱱᱟ ᱱᱚᱣᱟ ᱫᱚ, ᱡᱮ ᱢᱮᱱᱛᱮ ᱥᱩᱠᱨᱤ ᱫᱚ ᱵᱟᱝ ᱜᱟᱱᱚᱜᱼᱟ ᱥᱮ ᱤᱥᱟᱹᱭ ᱦᱚᱲᱟᱜ ᱫᱚ ᱵᱟᱝ ᱪᱟᱞᱟᱜᱼᱟ ᱢᱮᱱᱛᱮ᱾ ᱟᱫᱚ ᱡᱚᱠᱷᱚᱱ ᱡᱤᱥᱩ ᱢᱟᱹᱥᱤ ᱡᱟᱱᱟᱢ ᱮᱱᱟ, ᱡᱤᱥᱩ ᱢᱟᱹᱥᱤ ᱥᱟᱱᱟᱢ ᱢᱟᱱᱣᱟ ᱡᱟᱹᱛ ᱠᱚᱣᱟᱜ ᱠᱟᱹᱭ ᱟᱭᱟᱜ ᱦᱚᱲᱢᱚ ᱨᱮ ᱞᱟᱫᱮ ᱠᱮᱫᱟ ᱟᱨᱮ ᱫᱟᱲᱮ ᱥᱟᱢᱟᱝ ᱮᱱᱟ, ᱩᱱ ᱨᱮᱫᱚ ᱥᱟᱱᱟᱢ ᱢᱟᱨᱮ ᱱᱤᱭᱚᱢ ᱠᱚᱫᱚ ᱪᱟᱵᱟᱭᱮᱱᱟ, ᱢᱟᱱᱟ ᱵᱟᱨᱚᱱ ᱠᱟᱛᱷᱟ ᱠᱚ ᱥᱟᱱᱟᱢ ᱪᱟᱵᱟᱭᱮᱱᱟ, ᱢᱩᱪᱟᱹᱫ ᱮᱱᱟ, ᱥᱮᱥ ᱮᱱᱟ᱾ ᱟᱨ ᱢᱟᱭᱟᱝ ᱡᱚᱨᱚ ᱠᱚ ᱥᱮ ᱯᱩᱡᱟᱹ ᱯᱟᱴ ᱠᱚᱦᱚᱸ ᱥᱟᱱᱟᱢ ᱵᱚᱱᱫᱚᱭᱮᱱᱟ᱾ ᱟᱫᱚ ᱮᱠᱮᱱ ᱡᱤᱞ ᱡᱚᱢ ᱫᱚ ᱥᱟᱨᱮᱡ ᱮᱱ ᱜᱮᱭᱟ᱾ ᱟᱫᱚ ᱚᱱᱟ ᱤᱭᱟᱹᱛᱮ ᱱᱚᱣᱟ ᱥᱩᱠᱨᱤ ᱡᱤᱞ ᱵᱟᱝ ᱡᱚᱢ ᱠᱟᱛᱷᱟ ᱫᱚ ᱢᱟᱨᱮ ᱱᱤᱭᱚᱢ ᱨᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱥᱟᱱᱟᱢ ᱡᱤᱞ ᱡᱚᱢ ᱨᱮᱭᱟᱜ ᱠᱳᱱᱳ ᱢᱟᱱᱟ ᱵᱟᱨᱚᱱ ᱵᱟᱹᱱᱩᱜᱼᱟ᱾ ᱚᱱᱟ ᱛᱮᱜᱮ ᱤᱥᱟᱹᱭ ᱦᱚᱲ ᱱᱤᱛᱚᱜ ᱥᱟᱱᱟᱢ ᱡᱤᱞ ᱠᱚ ᱡᱚᱢ ᱫᱟᱲᱮᱭᱟᱜᱼᱟ᱾ ᱡᱟᱦᱟᱸᱴᱟᱜ ᱡᱤᱞ ᱜᱮ ᱩᱱᱤ ᱨᱚᱪᱟᱭ ᱠᱟᱱ ᱥᱮ ᱤᱪᱪᱷᱟ ᱢᱮᱱᱟᱜ ᱛᱟᱭ, ᱚᱱᱟᱭ ᱡᱚᱢ ᱫᱟᱲᱮᱭᱟᱜᱼᱟ᱾ ᱱᱚᱝᱠᱟᱱ ᱱᱤᱭᱚᱢ ᱥᱮ ᱠᱟᱹᱱᱩᱱ ᱥᱮ ᱟᱭᱤᱱ ᱫᱚ ᱵᱟᱹᱱᱩᱜᱼᱟ ᱡᱮ ᱢᱮᱱᱛᱮ ᱱᱚᱣᱟ ᱡᱤᱞ ᱫᱚ ᱤᱥᱟᱹᱭ ᱦᱚᱲ ᱵᱟᱠᱚ ᱡᱚᱢ ᱫᱟᱲᱮᱭᱟᱜᱼᱟ, ᱱᱚᱣᱟ ᱡᱤᱱᱤᱥ ᱵᱟᱠᱚ ᱧᱩ ᱫᱟᱲᱮᱭᱟᱜᱼᱟ, ᱵᱟᱠᱚ ᱡᱚᱢ ᱫᱟᱲᱮᱭᱟᱜᱼᱟ, ᱚᱱᱠᱟᱱᱟᱜ ᱫᱚ ᱵᱟᱝ ᱠᱟᱱᱟ᱾ ᱱᱤᱛᱚᱜ ᱫᱚ ᱡᱤᱞ ᱠᱚᱫᱚ ᱡᱚᱢ ᱧᱩᱭ ᱜᱮᱭᱟ ᱠᱚ, ᱥᱮ ᱦᱟᱺᱰᱤ ᱯᱟᱹᱣᱨᱟᱹ ᱦᱚᱸᱠᱚ ᱡᱚᱢ ᱧᱩᱭᱮᱫ ᱠᱟᱱ ᱜᱮᱭᱟ᱾ ᱢᱮᱱᱠᱷᱟᱱ ᱦᱟᱺᱰᱤ ᱯᱟᱹᱣᱨᱟᱹ ᱫᱚ ᱢᱟᱱᱮ ᱧᱩᱭ ᱫᱚ ᱡᱟᱹᱨᱩᱲ ᱠᱟᱱ ᱜᱮᱭᱟ, ᱢᱮᱱᱠᱷᱟᱱ ᱯᱟᱹᱣᱨᱟᱹ ᱴᱷᱮᱱ ᱥᱮ ᱦᱟᱺᱰᱤ ᱴᱷᱮᱱ ᱟᱞᱚ ᱵᱚᱱ ᱧᱩ ᱦᱚᱪᱚᱜ ᱢᱟ, ᱚᱱᱠᱟᱱ ᱠᱟᱛᱷᱟ ᱠᱟᱱᱟ᱾ ᱪᱮᱫᱟᱜ ᱤᱥᱟᱹᱭ ᱦᱚᱲ ᱪᱮᱫ ᱠᱚ ᱢᱮᱱᱟ, ᱦᱟᱺᱰᱤ ᱞᱮᱠᱟᱱᱟᱜ ᱦᱚᱸᱠᱚ ᱯᱩᱡᱟᱹ ᱯᱟᱴ ᱮᱫᱟ, ᱡᱟᱦᱟᱸ ᱫᱚ ᱫᱟᱠᱨᱟᱥ ᱠᱚ ᱢᱮᱛᱟᱜ ᱠᱟᱱ, ᱡᱟᱦᱟᱸ ᱫᱚ ᱡᱤᱥᱩ ᱢᱟᱹᱥᱤᱭᱟᱜ ᱢᱟᱭᱟᱝ ᱨᱮ ᱵᱚᱫᱚᱞᱚᱜ ᱠᱟᱱ, ᱥᱮᱠᱚ ᱵᱚᱫᱚᱞᱮᱫ ᱠᱟᱱ ᱜᱤᱨᱡᱟᱹ ᱚᱠᱛᱮ ᱨᱮ, ᱟᱨ ᱚᱱᱟ ᱠᱚ ᱧᱩᱭᱮᱫ ᱠᱟᱱ, ᱡᱚᱢᱮᱫ ᱠᱟᱱ, ᱚᱱᱟ ᱫᱚ ᱫᱟᱠᱨᱟᱥ ᱠᱚ ᱢᱮᱛᱟᱜᱼᱟ᱾ ᱟᱨ ᱫᱟᱠᱨᱟᱥ ᱫᱚ ᱢᱤᱫᱴᱮᱱ ᱱᱟᱥᱟ ᱡᱤᱱᱤᱥ ᱠᱟᱱ ᱜᱮᱭᱟ᱾ ᱟᱫᱚ ᱚᱱᱟᱛᱮ ᱱᱟᱥᱟ ᱫᱚ ᱩᱱᱟᱹᱜ ᱡᱟᱹᱨᱩᱲ ᱫᱚ ᱵᱟᱹᱱᱩᱜᱼᱟ, ᱩᱱᱟᱹᱜ ᱫᱚ ᱟᱞᱚᱢ ᱱᱟᱥᱟᱭᱟ ᱡᱮ ᱢᱮᱱᱛᱮ ᱟᱢᱟᱜ ᱦᱚᱲᱢᱚ ᱟᱢ ᱵᱟᱢ ᱫᱤᱥᱟᱹᱭ ᱛᱟᱢ᱾ ᱛᱤᱨᱮ ᱚᱠᱟᱨᱮ ᱢᱮᱱᱟᱢᱟ, ᱚᱠᱟᱨᱮᱢ ᱜᱤᱛᱤᱡ ᱟᱠᱟᱱᱟ, ᱥᱮ ᱪᱮᱫ ᱮᱢ ᱡᱚᱢ ᱮᱫᱟ, ᱥᱮ ᱪᱮᱫ ᱮᱢ ᱧᱩᱭᱮᱫᱟ, ᱱᱚᱣᱟ ᱠᱚ ᱟᱢ ᱵᱟᱢ ᱫᱤᱥᱟᱹᱭᱟ᱾ ᱩᱱᱟᱹᱜ ᱧᱩ ᱫᱚ ᱵᱟᱝ ᱴᱷᱤᱠᱟ᱾ ᱟᱫᱚ ᱱᱤᱛᱚᱜ ᱫᱚ ᱤᱥᱟᱹᱭ ᱦᱚᱲ ᱥᱟᱱᱟᱢ ᱡᱤᱞ ᱠᱚ ᱡᱚᱢ ᱫᱟᱲᱮᱭᱟᱜᱼᱟ, ᱥᱩᱠᱨᱤ ᱡᱤᱞ, ᱥᱤᱢ ᱡᱤᱞ, ᱢᱮᱨᱚᱢ ᱡᱤᱞ, ᱵᱷᱤᱰᱤ ᱡᱤᱞ, ᱡᱟᱢᱲᱩ ᱡᱤᱞ, ᱥᱟᱱᱟᱢ ᱡᱤᱞ ᱠᱚ ᱡᱚᱢ ᱫᱟᱲᱮᱭᱟᱜ ᱜᱮᱭᱟ᱾ ᱢᱮᱱᱠᱷᱟᱱ ᱡᱩᱫᱤ ᱡᱟᱦᱟᱸᱭ ᱤᱪᱪᱷᱟ ᱵᱟᱹᱱᱩᱜ ᱛᱟᱭᱟ, ᱡᱟᱦᱟᱸᱭ ᱵᱟᱝ ᱨᱚᱪᱟᱭ ᱠᱟᱱᱟ, ᱩᱱᱤ ᱫᱚ ᱵᱟᱭ ᱡᱚᱢ ᱫᱟᱲᱮᱭᱟᱜᱼᱟ ᱥᱮ ᱵᱟᱭ ᱡᱚᱢᱟ ᱩᱱᱤ ᱫᱚ᱾ ᱟᱨ ᱱᱚᱣᱟ ᱫᱚ ᱚᱠᱚᱭ ᱡᱳᱨ ᱡᱚᱵᱚᱨ ᱫᱚ ᱵᱟᱹᱱᱩᱜᱼᱟ ᱡᱮ ᱟᱢ ᱱᱚᱣᱟ ᱡᱤᱞ ᱡᱚᱢ ᱛᱮᱜᱮ ᱦᱩᱭᱩᱜ ᱛᱟᱢᱟ, ᱚᱱᱠᱟᱱ ᱱᱤᱭᱚᱢ ᱢᱮᱱᱟᱜᱼᱟ ᱢᱮᱱᱛᱮ᱾ ᱟᱫᱚ ᱤᱥᱟᱹᱭ ᱦᱚᱲ ᱫᱚ ᱢᱟᱨᱮ ᱱᱤᱭᱚᱢ ᱞᱮᱠᱟ ᱫᱚ ᱵᱟᱝ ᱠᱚ ᱪᱟᱞᱟᱜ ᱠᱟᱱᱟ ᱱᱤᱛᱚᱜ ᱫᱚ᱾ ᱱᱤᱛᱚᱜ ᱫᱚ ᱱᱟᱣᱟ ᱱᱤᱭᱚᱢ ᱞᱮᱠᱟ, ᱡᱤᱥᱩ ᱢᱟᱹᱥᱤᱭᱟᱜ ᱡᱤᱭᱚᱱ ᱪᱮᱫ ᱞᱮᱠᱟ ᱛᱮ ᱮᱦᱚᱵ ᱮᱱᱟ, ᱪᱮᱫ ᱞᱮᱠᱟᱛᱮ ᱢᱩᱪᱟᱹᱫ ᱮᱱᱟ, ᱥᱮ ᱪᱮᱫ ᱞᱮᱠᱟ ᱩᱱᱤ ᱢᱮᱱ ᱦᱚᱴᱚ ᱟᱠᱟᱫᱟ, ᱚᱱᱟ ᱠᱚ ᱫᱷᱟᱨᱟ ᱞᱮᱠᱟ ᱠᱚ ᱪᱟᱞᱟᱜ ᱠᱟᱱᱟ᱾ ᱟᱨ ᱚᱱᱟ ᱠᱚ ᱱᱤᱭᱚᱢ ᱫᱷᱟᱨᱟ ᱞᱮᱠᱟ ᱠᱚ ᱯᱩᱡᱟᱹ ᱯᱟᱴ ᱮᱫᱟ ᱟᱨ ᱠᱚ ᱢᱟᱱᱟᱣ ᱵᱟᱛᱟᱣᱮᱫ ᱠᱟᱱᱟ᱾ ᱛᱚᱵᱮ ᱜᱟᱛᱮ ᱠᱚ, ᱛᱮᱦᱮᱧ ᱟᱵᱚ ᱵᱚᱱ ᱧᱮᱞ ᱠᱚᱣᱟ ᱡᱩᱞᱦᱟ ᱥᱮ ᱢᱩᱥᱞᱟᱹ, ᱩᱱᱠᱩ ᱫᱚ ᱥᱩᱠᱨᱤ ᱡᱤᱞ ᱫᱚ ᱵᱟᱝ ᱪᱟᱞᱟᱜ ᱛᱟᱠᱚᱣᱟ ᱮᱠᱟᱞ ᱜᱮ᱾ ᱩᱱᱠᱩᱣᱟᱜ ᱫᱚ ᱦᱟᱨᱟᱢ ᱠᱚ ᱢᱮᱛᱟᱜ ᱠᱟᱱᱟ ᱥᱩᱠᱨᱤ ᱫᱚ᱾ ᱢᱮᱱᱠᱷᱟᱱ ᱜᱟᱛᱮ ᱠᱚ, ᱤᱧ ᱨᱤᱭᱮᱞᱤ ᱤᱧᱟᱹᱜ ᱢᱮᱫ ᱛᱤᱧ ᱧᱮᱞ ᱠᱟᱫᱟ, ᱥᱮ ᱤᱧᱤᱧ ᱧᱮᱞ ᱟᱠᱟᱫ ᱠᱚᱣᱟ, ᱢᱩᱥᱞᱟᱹ ᱦᱚᱸ ᱥᱩᱠᱨᱤ ᱡᱤᱞ ᱟᱨ ᱦᱟᱺᱰᱤ ᱯᱟᱹᱨᱣᱟᱹ ᱠᱚ ᱧᱩᱭᱟ᱾ ᱱᱚᱣᱟ ᱫᱚ ᱥᱟᱹᱨᱤ ᱠᱟᱛᱷᱟᱧ ᱞᱟᱹᱭᱫᱟ᱾ ᱟᱨ ᱟᱞᱮ ᱮᱨᱤᱭᱟ ᱨᱮᱜᱤᱧ ᱧᱮᱞ ᱟᱠᱟᱫ ᱠᱚᱣᱟ, ᱮᱴᱟᱜ ᱮᱨᱤᱭᱟ ᱨᱮᱫᱚ ᱮᱱᱛᱮ ᱪᱤᱠᱟ ᱵᱟᱲᱟᱭᱟᱢ ᱢᱮᱱᱛᱮ ᱵᱚᱞᱮ ᱱᱩᱭ ᱫᱚ ᱢᱩᱥᱞᱟᱹ ᱠᱟᱱᱟᱭ ᱥᱮ ᱱᱩᱭ ᱫᱚ ᱦᱤᱱᱫᱩ ᱠᱟᱱᱟᱭ ᱥᱮ ᱱᱩᱭ ᱫᱚ ᱰᱚᱢ ᱪᱟᱢᱟᱨ ᱦᱟᱺᱰᱤ ᱪᱤᱞᱤ ᱠᱟᱱᱟᱭ᱾ ᱢᱮᱱᱠᱷᱟᱱ ᱤᱧ ᱨᱤᱭᱮᱞᱤ ᱟᱞᱮ ᱟᱛᱳ ᱨᱮᱭᱟᱜ ᱟᱥᱯᱟᱥ ᱨᱮᱱ ᱡᱚᱞᱦᱟ ᱠᱚ ᱧᱮᱞ ᱟᱠᱟᱫ ᱠᱚᱣᱟ, ᱦᱟᱺᱰᱤ ᱠᱚ ᱯᱩᱨᱟᱹ ᱠᱚ ᱧᱩᱭ ᱛᱟᱦᱮᱱᱟ ᱟᱨ ᱥᱩᱠᱨᱤ ᱡᱤᱞ ᱪᱟᱠᱷᱱᱟ ᱠᱟᱛᱮ ᱢᱮᱞᱟ ᱴᱷᱮᱞᱟ ᱦᱟᱴ ᱵᱟᱡᱟᱨ ᱠᱚᱨᱮ ᱠᱚ ᱡᱚᱢ ᱛᱟᱦᱮᱱᱟ᱾ ᱟᱫᱚ ᱧᱩ ᱟᱨ ᱡᱚᱢ ᱫᱚ ᱱᱮᱛᱟᱨ ᱫᱚ ᱢᱟᱱᱣᱟ ᱨᱮᱫᱚ ᱟᱢ ᱵᱟᱛ ᱦᱩᱭᱱᱟ, ᱠᱳᱱᱳ ᱱᱤᱭᱚᱢ ᱫᱷᱚᱨᱚᱢ ᱫᱚ ᱵᱟᱠᱚ ᱢᱟᱱᱟᱣ ᱵᱟᱛᱟᱣ ᱮᱫᱟ᱾ ᱟᱨ ᱡᱟᱦᱟᱱᱟᱜ ᱜᱮᱠᱚ ᱡᱚᱢ ᱮᱫᱟ, ᱡᱟᱦᱟᱱᱟᱜ ᱜᱮᱠᱚ ᱧᱩᱭᱮᱫᱟ, ᱡᱟᱦᱟᱱᱟᱜ ᱜᱮ ᱧᱟᱢ ᱠᱮᱫ ᱩᱱᱤ ᱚᱱᱟᱜᱮ ᱡᱚᱢ ᱧᱩᱭᱟ᱾ ᱟᱨ ᱤᱥᱟᱹᱭ ᱦᱚᱲ ᱢᱟ ᱰᱷᱮᱨ ᱠᱟᱭᱛᱮ ᱱᱮᱛᱟᱨ ᱢᱟ ᱥᱩᱠᱨᱤ ᱡᱤᱞ ᱢᱟ ᱦᱟᱨ ᱯᱚᱨᱚᱵᱽ ᱨᱮᱠᱚ ᱡᱚᱢ ᱨᱮᱭᱟᱜ ᱠᱚ ᱪᱮᱥᱴᱟᱭᱮᱫ ᱠᱟᱱᱟ᱾ ᱪᱟᱦᱮ ᱩᱱᱠᱩᱣᱟᱜ ᱯᱟᱥᱠᱟ ᱯᱚᱨᱚᱵᱽ ᱦᱩᱭᱮᱱ, ᱥᱮ ᱪᱟᱦᱮ ᱡᱤᱥᱩ ᱢᱟᱹᱥᱤᱭᱟᱜ ᱡᱚᱱᱚᱢ ᱢᱟᱦᱟ ᱵᱟᱲᱟ ᱫᱤᱱ ᱠᱨᱤᱥᱢᱟᱥ ᱦᱩᱭᱮᱱ, ᱪᱟᱦᱮ ᱟᱨ ᱡᱟᱦᱟᱱᱟᱜ ᱯᱚᱨᱚᱵᱽ ᱜᱮᱥᱮ ᱥᱚᱯᱛᱟᱦ ᱨᱮᱦᱚᱸ ᱩᱱᱠᱩ ᱫᱚ ᱚᱱᱟ ᱡᱤᱞ ᱜᱮ ᱡᱚᱢ ᱠᱚ ᱠᱩᱨᱩᱢᱩᱴᱩᱭ ᱛᱟᱦᱮᱱᱟ᱾ ᱡᱮᱭᱥᱮ ᱟᱹᱫᱤᱵᱟᱹᱥᱤ ᱥᱟᱱᱛᱟᱞ ᱠᱚ, ᱡᱟᱦᱟᱸᱭ ᱠᱚᱫᱚ ᱠᱚ ᱤᱥᱟᱹᱭ ᱫᱷᱚᱨᱚᱢ ᱠᱚ ᱟᱯᱱᱟᱨ ᱠᱟᱜᱼᱟ, ᱩᱱᱠᱩ ᱠᱚᱫᱚ᱾ ᱮᱴᱟᱜ ᱡᱟᱹᱛ ᱠᱚᱫᱚ ᱦᱟᱞᱟᱸᱠᱤ ᱡᱚᱢ ᱫᱟᱠᱚ ᱥᱮ ᱵᱟᱠᱚ ᱡᱚᱢ ᱫᱟ, ᱚᱱᱟ ᱫᱚ ᱪᱤᱠᱟ ᱵᱚᱱ ᱢᱮᱱ ᱠᱮᱭᱟ᱾ ᱢᱮᱱᱠᱷᱟᱱ ᱡᱟᱦᱟᱸ ᱥᱟᱱᱛᱟᱞ ᱤᱥᱟᱹᱭ ᱠᱟᱱᱟ ᱠᱚ, ᱥᱟᱱᱛᱟᱞ ᱦᱚᱲ ᱠᱚ ᱤᱥᱟᱹᱭ ᱵᱟᱲᱟᱣ ᱟᱠᱟᱱᱟ, ᱩᱱᱠᱩ ᱫᱚ ᱥᱩᱠᱨᱤ ᱡᱤᱞ ᱡᱚᱢ ᱫᱚ ᱵᱟᱠᱚ ᱵᱟᱹᱜᱤ ᱠᱟᱫᱟ ᱥᱮ ᱵᱟᱠᱚ ᱵᱟᱹᱜᱤᱭᱟ᱾ ᱪᱮᱫᱟᱜ ᱥᱮ ᱚᱱᱟ ᱫᱚ ᱵᱮᱥ ᱠᱚ ᱢᱮᱛᱟᱜᱼᱟ ᱥᱮ ᱰᱷᱮᱨ ᱧᱚᱜᱚᱜᱼᱟ, ᱚᱱᱟ ᱠᱚ ᱢᱮᱛᱟᱣᱟᱜᱼᱟ᱾ ᱢᱮᱱᱠᱷᱟᱱ ᱱᱤᱛᱚᱜ ᱚᱱᱟ ᱠᱚᱦᱚᱸ ᱟᱹᱰᱤ ᱦᱟᱭ ᱯᱷᱟᱭ ᱫᱟᱢ ᱮᱱᱟ᱾ ᱟᱨ ᱦᱟᱹᱱᱤ ᱱᱟᱹᱭ ᱡᱟᱹᱛ, ᱡᱟᱦᱟᱸᱭ ᱡᱟᱹᱛ ᱫᱚ ᱵᱟᱠᱚ ᱡᱚᱢᱮᱫ ᱛᱟᱦᱮᱱᱟ ᱥᱮ ᱵᱟᱝ ᱪᱟᱞᱟᱜ ᱛᱟᱠᱚᱣᱟ ᱚᱱᱟ ᱡᱚᱢ, ᱩᱱᱠᱩ ᱦᱚᱸᱠᱚ ᱡᱚᱢ ᱧᱩᱭᱮᱫ ᱠᱟᱱᱟ᱾ ᱚᱱᱟ ᱛᱮᱜᱮ ᱫᱚᱨᱫᱟᱢ ᱠᱚᱦᱚᱸ ᱵᱟᱲᱦᱟᱣ ᱪᱟᱞᱟᱣ ᱮᱱᱟ᱾ ᱟᱨ ᱟᱵᱚ ᱵᱚᱱ ᱵᱟᱲᱟᱭ ᱜᱮᱭᱟ ᱡᱮ ᱢᱮᱱᱛᱮ ᱟᱵᱚ ᱵᱤᱫᱤᱱ ᱫᱷᱚᱨᱚᱢ ᱨᱮᱢᱟ ᱛᱚ ᱥᱩᱠᱨᱤ ᱢᱟ ᱥᱚᱦᱨᱟᱭ ᱨᱮᱠᱚ ᱵᱚᱸᱜᱟᱜ ᱠᱟᱱᱟ, ᱟᱨᱦᱚᱸ ᱱᱚᱝᱠᱟ ᱟᱭᱢᱟ ᱯᱩᱡᱟᱹ ᱯᱟᱴ ᱢᱮᱱᱟᱜᱼᱟ, ᱩᱱᱨᱮ ᱥᱩᱠᱨᱤ ᱫᱟᱲᱮ ᱥᱟᱢᱟᱝᱚᱜ ᱠᱟᱱᱟ ᱠᱚ, ᱯᱩᱡᱟᱹ ᱯᱟᱴᱚᱜ ᱠᱟᱱᱟ ᱠᱚ᱾ ᱚᱱᱟᱛᱮ ᱟᱵᱚ ᱫᱚ ᱯᱨᱟᱭᱟ ᱥᱩᱠᱨᱤ ᱫᱚ ᱟᱹᱫᱤᱵᱟᱹᱥᱤ ᱥᱟᱱᱛᱟᱞ ᱦᱚᱲ ᱠᱚᱴᱷᱮᱱ ᱫᱚᱵᱚᱱ ᱧᱟᱢ ᱠᱚ ᱛᱟᱦᱮᱱ ᱜᱮᱭᱟ᱾ ᱢᱮᱱᱠᱷᱟᱱ ᱱᱚᱣᱟ ᱠᱚ ᱡᱤᱞ ᱟᱵᱚ ᱪᱮᱫ ᱤᱭᱟᱹ ᱛᱮᱵᱚᱱ ᱡᱚᱢ ᱧᱩᱭᱟ, ᱱᱚᱣᱟ ᱦᱚᱸ ᱵᱟᱰᱟᱭ ᱞᱟᱹᱠᱛᱤ ᱛᱷᱚᱲᱟ ᱜᱟᱱ᱾ ᱛᱚ ᱥᱩᱠᱨᱤ ᱵᱚᱱ ᱡᱚᱢᱮᱫ ᱠᱚᱣᱟ, ᱚᱱᱟ ᱤᱭᱟᱹᱛᱮ ᱟᱵᱚ ᱫᱚ ᱡᱚᱞᱦᱟ ᱟᱵᱚ ᱴᱷᱮᱱ ᱩᱱᱟᱹᱜ ᱵᱟᱠᱚ ᱦᱮᱲᱟ ᱜᱷᱮᱥᱟᱜᱼᱟ ᱢᱮᱱ ᱠᱟᱛᱮ ᱥᱩᱠᱨᱤ ᱠᱚᱫᱚ ᱵᱚᱱ ᱡᱚᱢᱮᱫ ᱠᱚᱣᱟ᱾ ᱰᱟᱝᱨᱟ ᱵᱚᱱ ᱡᱚᱢᱮᱫ ᱠᱚᱣᱟ, ᱰᱟᱝᱨᱟ ᱡᱚᱢ ᱡᱟᱦᱟᱸᱭ ᱫᱤᱠᱩ ᱯᱩᱥᱤ ᱦᱤᱱᱫᱩ ᱠᱚ ᱵᱟᱲᱟᱭ ᱞᱮᱠᱷᱟᱱ ᱟᱵᱚ ᱴᱷᱮᱱ ᱚᱱᱠᱟ ᱵᱟᱠᱚ ᱦᱮᱲᱟ ᱜᱷᱮᱥᱟᱜᱼᱟ, ᱚᱱᱟ ᱠᱷᱟᱹᱛᱤᱨ ᱛᱮ ᱰᱟᱝᱨᱟ ᱵᱚᱱ ᱡᱚᱢᱮᱫ ᱠᱚᱣᱟ᱾ ᱱᱚᱣᱟ ᱠᱚᱫᱚ ᱟᱵᱚ ᱨᱮᱱ ᱦᱟᱯᱲᱟᱢ ᱠᱚ ᱠᱷᱚᱡ ᱜᱮ ᱪᱟᱞᱟᱣ ᱦᱤᱡᱩᱜ ᱠᱟᱱᱟ ᱟᱨ ᱱᱤᱛ ᱦᱚᱸ ᱪᱟᱞᱟᱜ ᱠᱟᱱ ᱜᱮᱭᱟ ᱟᱨ ᱪᱟᱞᱟᱜ ᱛᱮᱜᱮ ᱛᱟᱦᱮᱱᱟ ᱱᱚᱣᱟ ᱫᱚ᱾ ᱪᱮᱫᱟᱜ ᱟᱵᱚ ᱦᱚᱲ ᱛᱮ ᱥᱮ ᱥᱟᱱᱛᱟᱞ ᱫᱚ ᱮᱴᱟᱜ ᱯᱚᱨᱡᱟᱹᱛ ᱠᱷᱚᱱ ᱫᱚ ᱟᱹᱰᱤ ᱥᱟᱯᱷᱟ ᱥᱟᱹᱯᱷᱤ ᱜᱮ ᱢᱮᱱᱟᱜ ᱵᱚᱱᱟ, ᱥᱚᱱᱚᱛ ᱜᱮᱭᱟᱵᱚᱱ, ᱚᱱᱟ ᱛᱮᱜᱮ ᱟᱵᱚ ᱫᱚ ᱮᱴᱟᱜ ᱡᱟᱹᱛ ᱠᱚ ᱥᱟᱞᱟᱜ ᱢᱮᱥᱟ ᱠᱟᱛᱮ ᱛᱟᱦᱮᱱ ᱫᱚ ᱵᱟᱝ ᱥᱟᱱᱟ ᱵᱚᱱᱟ, ᱥᱮ ᱩᱱᱠᱩ ᱥᱟᱞᱟᱜ ᱟᱵᱚ ᱫᱚ ᱡᱟᱦᱟᱱ ᱨᱤᱥᱛᱟ ᱠᱚᱦᱚᱸ ᱡᱚᱲᱟᱣ ᱫᱚ ᱵᱟᱠᱚ ᱢᱮᱱ ᱠᱟᱫᱟ ᱟᱨ ᱵᱟᱝ ᱜᱟᱱᱚᱜᱼᱟ᱾ ᱪᱮᱫᱟᱜ ᱥᱮ ᱩᱱᱠᱩ ᱞᱮᱠᱟ ᱟᱵᱚ ᱵᱟᱵᱚᱱ ᱪᱟᱞᱟᱣ ᱵᱮᱱᱟᱣ ᱫᱟᱲᱮᱭᱟᱜᱼᱟ᱾ ᱟᱨ ᱱᱤᱛᱚᱜ ᱢᱟᱛᱚ ᱦᱚᱲ ᱦᱚᱸ ᱰᱷᱮᱨ ᱠᱟᱭᱛᱮ ᱦᱤᱱᱫᱩ ᱫᱷᱚᱨᱚᱢ ᱞᱮᱠᱟ ᱜᱮᱠᱚ ᱢᱟᱱᱟᱣ ᱵᱟᱛᱟᱣᱮᱫ, ᱡᱤᱞ ᱡᱟᱝ ᱦᱚᱸ ᱡᱚᱢ ᱠᱚ ᱵᱟᱹᱜᱤᱭᱮᱫ ᱠᱟᱱ᱾ ᱟᱫᱚ ᱮᱠᱪᱩᱭᱮᱞᱤ ᱩᱱᱠᱩ ᱫᱚ ᱚᱱᱟ ᱜᱮᱠᱚ ᱠᱩᱥᱤᱭᱟᱜ ᱠᱟᱱᱟ ᱟᱨ ᱚᱱᱟ ᱨᱮᱜᱮ ᱛᱟᱦᱮᱱ ᱥᱟᱱᱟᱭᱮᱫ ᱠᱚᱣᱟ, ᱥᱮ ᱚᱱᱟ ᱜᱮ ᱢᱚᱡᱽ ᱠᱚ ᱢᱮᱛᱟᱣᱟᱜ ᱠᱟᱱᱟ, ᱚᱱᱟᱛᱮ ᱚᱱᱠᱟ ᱛᱮᱠᱚ ᱠᱟᱹᱢᱤ ᱛᱟᱦᱮᱱᱟ᱾ ᱟᱨ ᱰᱷᱮᱨ ᱦᱚᱲ ᱠᱚ ᱢᱮᱱᱟ ᱤᱥᱟᱹᱭ ᱦᱚᱲ ᱫᱚ ᱪᱮᱫ ᱠᱚ ᱢᱮᱱᱟ, ᱩᱱᱠᱩ ᱫᱚ ᱰᱟᱝᱨᱟ ᱜᱮᱠᱚ ᱡᱚᱢ ᱠᱚᱣᱟ ᱥᱮ ᱡᱩᱞᱦᱟ ᱞᱮᱠᱟ ᱠᱚ ᱯᱚᱨᱚᱵᱚᱜᱼᱟ᱾ ᱢᱮᱱᱠᱷᱟᱱ ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱜᱟᱹᱦᱤᱨ ᱛᱮ ᱡᱩᱫᱤᱢ ᱧᱮᱞᱟ ᱤᱥᱟᱹᱭ ᱫᱷᱚᱨᱚᱢ ᱠᱚ, ᱛᱚᱵᱮ ᱫᱚ ᱢᱩᱥᱞᱟᱹ ᱥᱟᱞᱟᱜ ᱦᱚᱸ ᱵᱟᱝ ᱢᱤᱞᱟᱹᱜᱼᱟ, ᱥᱮ ᱚᱠᱟᱴᱟᱜ ᱫᱷᱚᱨᱚᱢ ᱥᱟᱞᱟᱜ ᱜᱮ ᱵᱟᱝ ᱢᱤᱞᱟᱹᱜᱼᱟ ᱢᱤᱞᱟᱹᱣ ᱫᱚ᱾ ᱢᱮᱱᱠᱷᱟᱱ ᱟᱵᱚ ᱡᱟᱦᱟᱸᱴᱟᱜ ᱫᱷᱚᱨᱚᱢ ᱜᱮᱵᱚᱱ ᱢᱟᱱᱟᱣ, ᱢᱟᱱᱮ ᱠᱩᱪ ᱠᱩᱪ ᱦᱟᱫ ᱛᱟᱠ ᱫᱚ ᱥᱟᱱᱟᱢ ᱫᱷᱚᱨᱚᱢ ᱨᱮ ᱢᱤᱞᱟᱹᱜ ᱜᱮᱛᱟᱵᱚᱱᱟ᱾ ᱛᱚ ᱥᱟᱱᱟᱢ ᱫᱷᱚᱨᱚᱢ ᱨᱮᱜᱮ ᱩᱯᱟᱹᱥ ᱟᱨ ᱵᱟᱨᱚᱱ ᱢᱮᱱᱟᱜᱼᱟ᱾ ᱡᱮᱦᱮᱛᱩ ᱥᱟᱱᱟᱢ ᱫᱷᱚᱨᱚᱢ ᱨᱮᱱ ᱦᱚᱲ ᱜᱮ ᱠᱤᱪᱷᱩ ᱫᱤᱱ ᱥᱮ ᱠᱤᱪᱷᱩ ᱥᱚᱢᱚᱭ ᱞᱟᱹᱜᱤᱫ ᱠᱚ ᱩᱯᱟᱹᱥ ᱮᱫᱟ ᱟᱨ ᱠᱚ ᱫᱮᱵᱟ ᱥᱮᱵᱟᱭᱮᱫᱟ ᱟᱨ ᱠᱚ ᱯᱩᱡᱟᱹ ᱯᱟᱴ ᱮᱫᱟ᱾ ᱛᱚ ᱚᱱᱠᱟ ᱜᱮ ᱱᱚᱣᱟ ᱟᱵᱚ ᱤᱥᱟᱹᱭ ᱫᱷᱚᱨᱚᱢ ᱨᱮᱦᱚᱸ ᱢᱮᱱᱟᱜᱼᱟ ᱡᱮ ᱡᱤᱥᱩ ᱢᱟᱹᱥᱤ ᱦᱚᱸᱭ ᱩᱯᱟᱹᱥ ᱞᱮᱫᱟ 40 ᱫᱤᱱ 40 ᱨᱟᱛ᱾ ᱚᱱᱟ ᱧᱩᱛᱩᱢ ᱛᱮ ᱯᱟᱥᱠᱟ ᱯᱚᱨᱚᱵᱽ ᱨᱮ ᱟᱵᱚᱨᱮᱱ ᱵᱚᱭᱦᱟ ᱢᱤᱥᱨᱟ ᱠᱚ ᱩᱯᱟᱹᱥᱮᱫ ᱛᱟᱵᱚᱱᱟ, ᱵᱟᱨᱚᱱᱮᱫ ᱠᱟᱱᱟ ᱠᱚ᱾ ᱟᱫᱚ ᱱᱚᱝᱠᱟ ᱞᱮᱠᱟᱛᱮ ᱥᱟᱱᱟᱢ ᱫᱷᱚᱨᱚᱢ ᱨᱮᱜᱮ ᱯᱟᱨᱟᱭᱟ ᱩᱯᱟᱹᱥ ᱟᱨ ᱵᱟᱨᱚᱱ ᱫᱚ ᱢᱮᱱᱟᱜ ᱜᱮᱭᱟ᱾ ᱟᱫᱚ ᱟᱢᱮᱢ ᱢᱟᱱᱟᱣ ᱪᱟᱦᱮ ᱵᱟᱢ ᱢᱟᱱᱟᱣ, ᱟᱢᱨᱮ ᱰᱤᱯᱮᱱᱰ ᱮᱫ ᱠᱟᱱᱟ᱾ ᱟᱫᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱥᱩᱠᱨᱤ ᱡᱤᱞ ᱤᱥᱟᱹᱭ ᱦᱚᱲ ᱠᱚ ᱡᱚᱢᱟ ᱥᱮ ᱵᱟᱠᱚ ᱡᱚᱢᱟ, ᱥᱮ ᱵᱟᱝ, ᱪᱮᱫᱟᱜ ᱵᱟᱠᱚ ᱡᱚᱢᱟ᱾ ᱛᱚ ᱱᱤᱛᱚᱜ ᱫᱚᱠᱚ ᱡᱚᱢ ᱜᱮᱭᱟ, ᱢᱟᱱᱮ ᱢᱟᱨᱮ ᱱᱤᱭᱚᱢ ᱚᱱᱩᱥᱟᱨ ᱛᱮ ᱥᱮᱫᱟᱭ ᱡᱩᱜᱽ ᱨᱮ ᱛᱷᱚᱲᱟ ᱵᱟᱠᱚ ᱡᱚᱢ ᱧᱩᱭᱮᱫ ᱛᱟᱦᱮᱱᱟ᱾ ᱚᱱᱟ ᱠᱟᱛᱷᱟ ᱜᱮ ᱱᱩᱭ ᱵᱚᱭᱦᱟ ᱫᱚᱭ ᱠᱩᱞᱤ ᱡᱚᱝ ᱠᱟᱱ ᱛᱟᱦᱮᱱᱟ᱾ ᱟᱫᱚ ᱡᱤᱞ ᱡᱚᱢ ᱫᱚ ᱠᱳᱱᱳ ᱢᱟᱱᱟ ᱵᱟᱨᱚᱱ ᱵᱟᱹᱱᱩᱜ ᱤᱥᱟᱹᱭ ᱫᱷᱚᱨᱚᱢ ᱨᱮᱢᱟ᱾ ᱟᱫᱚ ᱱᱤᱛᱚᱜ ᱢᱟ ᱟᱭᱢᱟ ᱦᱚᱲ ᱚᱱᱟ ᱠᱚ ᱛᱚᱠᱚ ᱢᱟᱱᱟ ᱵᱟᱨᱚᱱ, ᱱᱚᱣᱟ ᱠᱚ ᱥᱟᱱᱟᱢ ᱠᱚ ᱵᱟᱹᱜᱤᱭᱟᱜ ᱛᱮ ᱱᱤᱛᱚᱜ ᱫᱚ ᱡᱤᱞ ᱡᱟᱝ ᱥᱟᱱᱟᱢ ᱡᱤᱞ ᱠᱚ ᱡᱚᱢᱮᱫ ᱠᱟᱱ ᱜᱮᱭᱟ᱾ ᱟᱨ ᱠᱤᱪᱷᱩ ᱠᱤᱪᱷᱩ ᱦᱚᱲ ᱜᱮ ᱢᱮᱱᱟᱜ ᱠᱚᱣᱟ ᱡᱮ ᱵᱷᱟᱜᱮ ᱚᱠᱚᱡ ᱛᱮ ᱫᱷᱚᱨᱚᱢ ᱠᱚ ᱢᱟᱱᱟᱣᱮᱫ ᱛᱟᱵᱚᱱᱟ᱾ ᱵᱟᱹᱠᱤ ᱟᱭᱢᱟ ᱦᱚᱲ ᱱᱚᱝᱠᱟ ᱢᱮᱱᱟᱜ ᱠᱚᱣᱟ, ᱡᱮ ᱵᱮᱥ ᱴᱷᱤᱠᱟᱹᱛᱮ ᱫᱷᱚᱨᱚᱢ, ᱚᱠᱟᱴᱟᱜ ᱫᱷᱚᱨᱚᱢ ᱜᱮ ᱵᱟᱠᱚ ᱢᱟᱱᱟᱣᱮᱫ ᱠᱟᱱᱟ᱾ ᱟᱫᱚ ᱱᱚᱝᱠᱟ ᱛᱮᱫᱚ ᱢᱚᱡᱽ ᱫᱚ ᱵᱟᱝ ᱦᱩᱭᱩᱜᱼᱟ, ᱮᱠᱮᱱ ᱵᱟᱹᱲᱤᱡ ᱜᱮ ᱰᱷᱮᱨ ᱫᱚ ᱦᱩᱭᱩᱜᱼᱟ᱾ ᱮᱱᱛᱮᱫ ᱡᱟᱦᱟᱸᱴᱟᱜ ᱡᱤᱱᱤᱥ ᱢᱚᱡᱽ ᱞᱟᱹᱜᱤᱫ ᱛᱮᱵᱚᱱ ᱢᱮᱱ ᱡᱚᱝ ᱟᱨ ᱚᱱᱟ ᱵᱚᱱ ᱠᱟᱹᱢᱤ, ᱚᱱᱟ ᱡᱩᱫᱤ ᱟᱵᱚ ᱵᱟᱵᱚᱱ ᱯᱟᱞᱚᱱ ᱫᱟᱲᱮᱭᱟᱜ ᱥᱮ ᱚᱱᱟ ᱵᱟᱵᱚᱱ ᱯᱟᱨᱦᱮᱡ ᱫᱟᱲᱮᱭᱟᱜ ᱠᱷᱟᱡ ᱫᱚ ᱟᱵᱚᱣᱟᱜ ᱫᱷᱚᱨᱚᱢ ᱠᱚᱫᱚ ᱟᱹᱣᱲᱤᱭᱟᱜᱚᱜ ᱛᱟᱵᱚᱱᱟ, ᱟᱵᱚᱣᱟᱜ ᱫᱷᱚᱨᱚᱢ ᱠᱚᱫᱚ ᱮᱠᱮᱱ ᱵᱮᱠᱟᱨ ᱜᱮ ᱦᱩᱭᱩᱜᱚᱜ ᱛᱟᱵᱚᱱᱟ᱾ ᱟᱫᱚ ᱜᱟᱛᱮ ᱠᱚ, ᱱᱤᱛᱚᱜ ᱥᱩᱠᱨᱤ ᱡᱤᱞ ᱠᱚᱫᱚ ᱡᱚᱢ ᱡᱟᱹᱨᱩᱲ ᱠᱟᱱ ᱜᱮᱭᱟ ᱟᱨ ᱡᱚᱢ ᱦᱩᱭᱩᱜ ᱠᱟᱱ ᱜᱮᱭᱟ᱾ ᱟᱫᱚ ᱟᱵᱚᱨᱮᱱ ᱮᱴᱟᱜ ᱵᱚᱭᱦᱟ ᱠᱚ, ᱡᱟᱦᱟᱸᱭ ᱫᱚ ᱵᱤᱫᱤᱱ ᱵᱚᱭᱦᱟ ᱠᱚ ᱢᱮᱱᱟᱜ ᱠᱚ, ᱩᱱᱠᱩᱣᱟᱜ ᱢᱟᱛᱚ ᱟᱵᱚ ᱵᱚᱱ ᱵᱟᱲᱟᱭ ᱜᱮᱭᱟ ᱥᱩᱠᱨᱤ ᱢᱟ ᱢᱮᱱ ᱯᱷᱮᱵᱟᱨᱮᱴ ᱡᱤᱱᱤᱥ ᱠᱟᱱ, ᱟᱨ ᱯᱩᱡᱟᱹ ᱯᱟᱴ ᱠᱚᱨᱮ ᱦᱚᱸ ᱞᱟᱜᱟᱜ ᱛᱟᱦᱮᱱ ᱜᱮᱭᱟ᱾ ᱟᱫᱚ ᱛᱤᱱᱟᱹᱜ ᱡᱟᱞᱢᱟᱞ ᱟᱵᱚ ᱵᱚᱱ ᱧᱮᱞᱮᱫ ᱠᱚ, ᱩᱱᱠᱩ ᱫᱚ ᱥᱤᱨᱡᱚᱱ ᱵᱟᱵᱟ ᱟᱵᱚ ᱠᱚ ᱞᱟᱹᱜᱤᱫ ᱜᱮ ᱱᱚᱣᱟ ᱫᱷᱟᱹᱨᱛᱤ ᱯᱩᱨᱤ ᱨᱮ ᱵᱮᱱᱟᱣ ᱟᱠᱟᱫ ᱠᱚᱣᱟ, ᱡᱮ ᱢᱮᱱᱛᱮ ᱟᱵᱚ ᱩᱱᱠᱩ ᱵᱚᱱ ᱤᱥᱛᱮᱢᱟᱞ ᱫᱟᱲᱮᱭᱟᱠᱚ ᱥᱮ ᱩᱱᱠᱩᱣᱟᱜ ᱠᱟᱹᱢᱤᱭᱟᱜ ᱠᱚᱛᱮ ᱟᱵᱚ ᱵᱮᱥ ᱴᱷᱤᱠ ᱛᱮᱵᱚᱱ ᱡᱚᱢ ᱧᱩᱭ᱾ ᱟᱨ ᱟᱵᱚᱨᱮᱱ ᱟᱭᱢᱟ ᱜᱟᱹᱭ ᱰᱟᱝᱨᱟ ᱠᱚ ᱠᱚ ᱛᱟᱦᱮᱱ ᱠᱟᱱᱟ, ᱜᱟᱹᱭ ᱦᱚᱸ ᱛᱚᱣᱟ ᱠᱚ ᱮᱢᱟ ᱵᱚᱱ ᱠᱟᱱᱟ, ᱰᱟᱝᱨᱟ ᱦᱚᱸᱵᱚᱱ ᱥᱤᱭᱟᱜ ᱵᱚᱱ ᱡᱚᱲᱟᱣᱮᱫ ᱠᱚᱣᱟ᱾ ᱱᱩᱠᱩ ᱠᱚᱦᱚᱸ ᱱᱤᱛᱚᱜ ᱫᱚ ᱟᱵᱚ ᱛᱟᱞᱟ ᱨᱮᱠᱚ ᱠᱟᱹᱢᱤ ᱠᱟᱱᱟ ᱟᱨ ᱟᱵᱚ ᱠᱚ ᱠᱟᱹᱢᱤ ᱜᱚᱲᱚ ᱟᱵᱚᱱ ᱠᱟᱱᱟ᱾ ᱢᱮᱱᱠᱷᱟᱱ ᱟᱵᱚ ᱮᱱ ᱛᱮᱦᱚᱸ ᱫᱟᱭᱟ ᱢᱟᱭᱟ ᱫᱚ ᱵᱟᱝ ᱛᱟᱦᱮᱱ ᱠᱟᱱ ᱛᱟᱵᱚᱱᱟ ᱯᱟᱥᱮᱡ, ᱚᱱᱟ ᱛᱮᱜᱮ ᱛᱚᱵᱚᱱ ᱡᱚᱢᱮᱫ ᱠᱚᱣᱟ᱾ ᱟᱨ ᱵᱟᱝᱠᱷᱟᱡ ᱫᱚ ᱢᱮᱱ ᱢᱚᱠᱥᱚᱫ ᱫᱚ ᱱᱚᱣᱟ ᱠᱟᱱᱟ ᱡᱮ ᱢᱮᱱᱛᱮ ᱠᱳᱭ ᱵᱷᱤ ᱫᱷᱚᱨᱚᱢ ᱨᱮ ᱡᱟᱦᱟᱸᱭ ᱜᱮ ᱡᱟᱦᱟᱸᱴᱟᱜ ᱡᱤᱞ ᱜᱮ ᱡᱚᱢ ᱫᱟᱲᱮᱭᱟᱜᱼᱟ, ᱤᱪᱪᱷᱟ ᱛᱟᱦᱮᱱ ᱛᱟᱭ ᱠᱷᱟᱡ᱾ ᱱᱚᱝᱠᱟᱱ ᱫᱚ ᱵᱟᱹᱱᱩᱜᱼᱟ ᱢᱮᱱᱛᱮ ᱱᱚᱣᱟ ᱫᱷᱚᱨᱚᱢᱮᱢ ᱢᱟᱱᱟᱣᱮᱫ ᱠᱷᱟᱡ ᱟᱢ ᱫᱚ ᱮᱠᱟᱞ ᱛᱮᱜᱮ ᱟᱢᱟᱜ ᱢᱟᱨᱮ ᱫᱷᱚᱨᱚᱢ ᱨᱮᱭᱟᱜ ᱫᱚ ᱪᱮᱫ ᱦᱚᱸ ᱵᱟᱢ ᱪᱤᱠᱟ ᱫᱟᱲᱮᱭᱟᱜᱼᱟ, ᱵᱚᱫᱚᱞ ᱩᱛᱟᱹᱨ ᱠᱟᱱᱟᱢ, ᱚᱱᱠᱟᱱᱟᱜ ᱱᱤᱭᱚᱢ ᱠᱟᱹᱱᱩᱱ ᱫᱚ ᱵᱟᱹᱱᱩᱜᱼᱟ᱾ ᱟᱨ ᱢᱮᱱᱟᱜ ᱨᱮᱦᱚᱸ ᱚᱱᱟ ᱫᱚ ᱟᱵᱚ ᱱᱚᱣᱟ ᱮᱨᱤᱭᱟ ᱨᱮᱫᱚ ᱵᱟᱝ ᱞᱟᱹᱜᱩᱜ ᱠᱟᱱᱟ ᱥᱮ ᱵᱟᱝ ᱞᱟᱹᱜᱩ ᱟᱠᱟᱱᱟ᱾ ᱟᱫᱚ ᱜᱟᱛᱮ ᱠᱚ, ᱴᱷᱤᱠᱟᱹᱱ ᱜᱮᱭᱟ, ᱢᱟ ᱛᱚᱵᱮ ᱠᱷᱟᱱ ᱛᱮᱦᱮᱧ ᱟᱹᱰᱤ ᱫᱩᱠ ᱥᱮ ᱟᱹᱰᱤ ᱛᱟᱠᱞᱤᱯ ᱨᱮᱵᱚᱱ ᱛᱟᱦᱮᱸ ᱠᱟᱱ ᱩᱱ ᱚᱠᱛᱮ ᱨᱮᱜᱮ ᱟᱵᱚᱨᱮᱱ ᱵᱚᱭᱦᱟ ᱢᱤᱥᱨᱟ ᱠᱚ ᱡᱟᱦᱟᱸᱭ ᱫᱚ ᱤᱥᱟᱹᱭ ᱫᱷᱚᱨᱚᱢ ᱠᱚᱠᱚ ᱟᱯᱱᱟᱣ ᱟᱠᱟᱫ ᱛᱟᱵᱚᱱᱟ, ᱡᱟᱦᱟᱱ ᱯᱟᱭᱥᱟ ᱴᱟᱠᱟ ᱛᱮᱫᱚ, ᱞᱳᱵᱷ ᱞᱟᱞᱚᱪ ᱛᱮᱫᱚ ᱵᱟᱠᱚ ᱟᱯᱱᱟᱨ ᱟᱠᱟᱫᱟ᱾ ᱟᱨ ᱡᱟᱦᱟᱸᱭ ᱯᱟᱭᱥᱟ ᱴᱟᱠᱟ ᱞᱳᱵᱷ ᱛᱮᱠᱚ ᱟᱯᱱᱟᱨ ᱟᱠᱟᱫ ᱠᱷᱟᱱ ᱫᱚ ᱩᱱᱠᱩ ᱴᱷᱮᱱ ᱡᱚᱠᱷᱚᱱ ᱩᱱᱠᱩ ᱫᱚᱠᱚ ᱠᱨᱤᱥᱪᱟᱱᱚᱜ ᱠᱟᱱ ᱛᱟᱦᱮᱱᱟ, ᱚᱱᱟ ᱞᱟᱦᱟᱨᱮ ᱩᱱᱠᱩ ᱫᱚ ᱟᱭᱢᱟ ᱠᱚ ᱜᱚᱲᱚ ᱟᱠᱟᱫ ᱠᱚᱣᱟ, ᱚᱱᱟ ᱨᱮᱠᱚ ᱯᱟᱹᱛᱭᱟᱹᱣ ᱮᱱᱟ, ᱛᱟᱵ ᱜᱮ ᱩᱱᱠᱩ ᱫᱚᱠᱚ ᱠᱨᱤᱥᱪᱟᱱ ᱠᱟᱱᱟ᱾ ᱟᱫᱚ ᱴᱷᱤᱠᱟᱹᱱ ᱜᱮᱭᱟ ᱛᱚᱵᱮ, ᱢᱟ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱜᱟᱞᱢᱟᱨᱟᱜ ᱠᱟᱱᱟ᱾ ᱟᱨᱦᱚᱸ ᱦᱤᱡᱩᱜ ᱠᱟᱱ ᱵᱷᱤᱰᱤᱭᱳ ᱨᱮᱵᱚᱱ ᱜᱟᱞᱢᱟᱨᱟᱜᱼᱟ᱾ ᱢᱟ ᱛᱚᱵᱮ ᱥᱟᱱᱟᱢ ᱠᱚᱜᱮ ᱤᱧ ᱥᱮᱱ ᱠᱷᱚᱱ ᱥᱟᱹᱜᱩᱱ ᱡᱚᱦᱟᱨ᱾